ᱛᱚ ᱡᱚᱛᱚ ᱠᱚ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱛᱚ ᱛᱮᱦᱮᱧ ᱫᱚᱧ ᱪᱟᱞᱟᱜ ᱠᱟᱱᱟ ᱠᱩᱢᱟᱨᱤᱠᱟᱴᱟ᱾ ᱛᱮᱦᱮᱧ ᱫᱚ ᱠᱟᱱᱟ ᱥᱩᱠᱚᱞᱵᱟᱨ ᱟᱨ ᱪᱟᱞᱟᱣᱮᱱ ᱥᱩᱠᱚᱞᱵᱟᱨ ᱤᱧ ᱪᱟᱞᱟᱣ ᱞᱮᱱᱟ ᱠᱩᱢᱟᱨᱤᱠᱟᱴᱟ᱾ ᱱᱤᱛᱚᱜ ᱤᱧ ᱪᱟᱞᱟᱜ ᱠᱟᱱᱟ ᱠᱩᱢᱟᱨᱤᱠᱟᱴᱟ ᱢᱤᱫᱴᱮᱡ ᱟᱹᱰᱤ ᱡᱟᱹᱨᱩᱲ ᱠᱟᱹᱢᱤ ᱞᱟᱹᱜᱤᱫ᱾ ᱟᱫᱚ ᱪᱮᱫ ᱠᱟᱹᱢᱤ ᱠᱟᱱᱟ ᱟᱨ ᱪᱮᱫ ᱤᱧ ᱪᱤᱠᱟᱹᱭᱟ, ᱪᱟᱞᱟᱣ ᱠᱟᱛᱮ ᱤᱧ ᱫᱮᱠᱷᱟᱣ ᱟᱯᱮᱭᱟ᱾ ᱟᱫᱚ ᱪᱟᱞᱟᱣ ᱠᱟᱛᱮ ᱠᱟᱹᱢᱤ ᱵᱟᱝ ᱦᱩᱭ ᱞᱮᱱ ᱛᱤᱧᱟᱹ᱾ ᱟᱫᱚ ᱯᱚᱨᱚᱴᱷᱟ ᱠᱚᱧ ᱡᱚᱢ ᱠᱮᱫᱟ, ᱞᱟᱹᱰᱩ ᱠᱚᱧ ᱡᱚᱢ ᱠᱮᱫᱟ ᱟᱨ ᱚᱲᱟᱜ ᱤᱧ ᱦᱮᱡ ᱮᱱᱟ᱾ ᱟᱫᱚ ᱟᱨᱦᱚᱸ ᱛᱮᱦᱮᱧ ᱪᱟᱞᱟᱜ ᱠᱟᱱᱟ, ᱛᱮᱦᱮᱧ ᱧᱮᱞᱚᱜ ᱠᱟᱱᱟ ᱦᱩᱭᱩᱜ ᱠᱟᱱᱟ ᱥᱮ ᱵᱟᱝ ᱦᱩᱭᱩᱜ ᱠᱟᱱᱟ᱾ ᱟᱨᱦᱚᱸ ᱡᱚᱫᱟ ᱠᱚ ᱠᱤᱨᱤᱧ ᱡᱟᱹᱨᱩᱲ ᱛᱤᱧᱟᱹ, ᱚᱱᱟ ᱠᱚᱵᱚᱱ ᱠᱤᱨᱤᱧᱟ᱾ ᱟᱫᱚ ᱵᱚᱱ ᱪᱟᱞᱟᱣ ᱞᱮᱱᱜᱮ᱾ ᱟᱹᱭᱩᱵ ᱵᱮᱞᱟ ᱦᱤᱡᱩᱜ ᱢᱟᱱᱮ ᱟᱹᱲᱤᱥ ᱜᱤᱧ ᱟᱹᱭᱠᱟᱹᱣᱟ, ᱚᱱᱟᱛᱮ ᱥᱮᱛᱟᱜ ᱵᱮᱞᱟ ᱦᱮᱡ ᱠᱟᱱᱟ᱾ ᱱᱤᱛᱚᱜ ᱥᱮᱛᱟᱜ ᱵᱮᱞᱟ ᱩᱱᱟᱹᱜ ᱥᱤᱛᱩᱝ ᱠᱟᱱᱟ ᱜᱟᱛᱮ ᱠᱚ᱾ ᱱᱤᱛᱚᱜ ᱵᱟᱡᱟᱣ ᱠᱟᱱᱟ 10 ᱵᱟᱡᱟ ᱟᱨ ᱩᱱᱟᱹᱜ ᱥᱤᱛᱩᱝ ᱠᱟᱱᱟ, ᱰᱟᱨᱟᱜ ᱠᱟᱱᱟ ᱦᱚᱸ᱾ ᱛᱚ ᱜᱟᱛᱮ ᱠᱚ, ᱯᱷᱟᱭᱱᱟᱞᱤ ᱠᱩᱢᱟᱨᱤᱠᱟᱴᱟᱧ ᱦᱮᱡ ᱛᱤᱭᱳᱜ ᱠᱮᱫᱟ᱾ ᱟᱫᱚ ᱚᱱᱟ ᱯᱮ ᱧᱮᱞ ᱫᱟᱲᱮᱭᱟᱜ ᱠᱟᱱᱟ᱾ ᱟᱫᱚ ᱪᱮᱫ ᱠᱟᱹᱢᱤ ᱠᱟᱱᱟ ᱚᱱᱟ ᱛᱷᱚᱲᱟ ᱜᱟᱱᱤᱧ ᱞᱟᱹᱭ ᱟᱯᱮᱭᱟ᱾ ᱛᱚ ᱜᱟᱛᱮ ᱠᱚ, ᱪᱟᱞᱟᱣᱮᱱ ᱵᱚᱪᱷᱚᱨ ᱠᱷᱚᱱ ᱠᱚᱢᱯᱤᱭᱩᱴᱟᱨ ᱤᱧ ᱠᱞᱟᱥᱚᱜ ᱠᱟᱱ ᱛᱟᱦᱮᱱᱟ᱾ ᱟᱫᱚ ᱛᱮᱦᱮᱧ ᱫᱚ ᱚᱱᱟ ᱥᱟᱨᱴᱤᱯᱷᱤᱠᱮᱴ ᱠᱚ ᱤᱢᱟᱹᱧ ᱞᱟᱹᱜᱤᱫ᱾ ᱟᱫᱚ ᱚᱱᱟᱛᱮ ᱠᱩᱢᱟᱨᱤᱠᱟᱴᱟᱧ ᱦᱮᱡ ᱠᱟᱱᱟ᱾ ᱟᱫᱚ ᱪᱮᱫ ᱠᱳᱨᱥ ᱤᱧ ᱦᱟᱛᱟᱣ ᱞᱮᱫᱟ, ᱟᱫᱚ ᱚᱱᱟ ᱠᱚᱫᱚ ᱥᱟᱨᱴᱤᱯᱷᱤᱠᱮᱴ ᱧᱟᱢ ᱠᱟᱛᱮ ᱤᱧ ᱞᱟᱹᱭ ᱟᱯᱮᱭᱟ ᱦᱟᱸᱜ, ᱴᱷᱤᱠ ᱜᱮᱭᱟ? A few moments later. ᱛᱚ ᱜᱟᱛᱮ ᱠᱚ, ᱯᱷᱟᱭᱱᱟᱞᱤ ᱧᱟᱢ ᱠᱮᱫᱟ ᱥᱟᱨᱴᱤᱯᱷᱤᱠᱮᱴ, ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱮᱠᱷᱟᱣ ᱯᱮ ᱠᱟᱹᱱᱟᱹᱧ᱾ ᱛᱚ ᱜᱟᱛᱮ ᱠᱚ, ᱤᱧ ᱥᱟᱨᱴᱤᱯᱷᱤᱠᱮᱴ ᱠᱳᱨᱥ ᱛᱟᱦᱮᱸ ᱠᱟᱱ ᱛᱤᱧᱟᱹ ADCA᱾ ᱛᱚ ᱜᱟᱛᱮ ᱠᱚ, ᱯᱷᱟᱭᱱᱟᱞᱤ ᱥᱟᱨᱴᱤᱯᱷᱤᱠᱮᱴ ᱤᱧ ᱧᱟᱢ ᱠᱮᱫᱟ᱾ 1 ᱵᱚᱪᱷᱚᱨ ᱠᱷᱚᱱ ᱠᱚᱢᱯᱤᱭᱩᱴᱟᱨ ᱤᱧ ᱠᱞᱟᱥᱚᱜ ᱠᱟᱱ ᱛᱟᱦᱮᱱᱟ, ᱛᱮᱦᱮᱧ ᱥᱟᱨᱴᱤᱯᱷᱤᱠᱮᱴ ᱤᱧ ᱧᱟᱢ ᱠᱮᱫᱟ᱾ ᱠᱳᱨᱥ ᱤᱧ ᱦᱟᱛᱟᱣ ᱞᱮᱫᱟ 1 ᱵᱚᱪᱷᱚᱨ ᱨᱮᱭᱟᱜ᱾ ᱠᱳᱨᱥ ᱨᱮᱱᱟᱜ ᱧᱩᱛᱩᱢ ᱫᱚ ᱠᱟᱱᱟ ADCA, Advanced Diploma in Computer Application᱾ ᱟᱨ ᱜᱟᱛᱮ ᱠᱚ, ᱱᱚᱣᱟ ᱥᱟᱨᱴᱤᱯᱷᱤᱠᱮᱴ ᱧᱟᱢ ᱞᱟᱹᱜᱤᱫ 8000 ᱴᱟᱠᱟ ᱪᱟᱞᱟᱣᱮᱱ ᱛᱤᱧᱟᱹ᱾ ᱪᱤᱠᱟᱹᱛᱮ ᱡᱮ ᱮᱰᱢᱤᱥᱚᱱ ᱞᱮᱱᱟᱹᱧ 2000 ᱟᱨ ᱪᱟᱸᱫᱚ ᱪᱟᱸᱫᱚ 500 ᱠᱟᱛᱮ, 12 ᱪᱟᱸᱫᱚ 6000 ᱦᱩᱭᱱᱟ, ᱟᱨ ᱮᱰᱢᱤᱥᱚᱱ 2000, 8000 ᱴᱟᱠᱟ ᱪᱟᱞᱟᱣᱮᱱ ᱛᱤᱧᱟᱹ᱾ ᱵᱟᱝ ᱪᱟᱞᱟᱣ ᱠᱟᱱᱟ, ᱢᱟᱱᱮ ᱪᱮᱫ ᱠᱤᱫᱟᱹᱧ᱾ ᱛᱚ ᱜᱟᱛᱮ ᱠᱚ, ᱤᱧ ᱫᱚᱧ ᱦᱮᱡ ᱮᱱᱟ ᱠᱩᱢᱟᱨᱤᱠᱟᱴᱟ ᱨᱮᱭᱟᱜ ᱫᱩᱨᱜᱟᱹ ᱯᱩᱡᱟᱹ ᱚᱸᱰᱮ ᱦᱩᱭ ᱵᱟᱲᱟᱜᱼᱟ᱾ ᱧᱮᱞ ᱢᱮ ᱚᱠᱟ ᱞᱮᱠᱟ ᱠᱚ ᱵᱮᱱᱟᱣ ᱫᱟᱠᱚ ᱟᱨ ᱱᱚᱣᱟ ᱠᱚᱨᱮ ᱫᱚᱠᱟᱱ ᱠᱚ ᱵᱮᱱᱟᱣ ᱵᱟᱲᱟᱭᱮᱫᱟ᱾ ᱛᱚ ᱡᱚᱛᱚᱧ ᱠᱤᱨᱤᱧ ᱠᱮᱫᱟ, ᱧᱮᱞ ᱫᱟᱲᱮᱭᱟᱜ ᱠᱟᱱᱟ᱾ ᱛᱚ ᱟᱯᱮᱧ ᱫᱮᱠᱷᱟᱣ ᱯᱮᱭᱟ ᱦᱟᱸᱜ᱾ ᱟᱹᱰᱤ ᱠᱚᱢ ᱫᱟᱢ ᱡᱚᱛᱚᱧ ᱠᱤᱨᱤᱧ ᱠᱮᱫᱟ, ᱥᱮᱜᱟ ᱡᱚᱛᱚ᱾